ᱡᱟᱹᱛᱤ ᱠᱚ ᱱᱚᱜᱼᱚ ᱱᱚᱣᱟ ᱠᱚ ᱢᱮᱛᱟᱜ ᱟᱠᱟᱣᱱᱟ ᱫᱟᱨᱮ᱾ ᱟᱪᱪᱷᱟ, ᱟᱪᱪᱷᱟ, ᱴᱷᱤᱠ ᱜᱮᱭᱟ᱾ ᱦᱟᱹᱱᱤᱭᱟᱜ ᱪᱮᱫ ᱛᱟᱦᱮᱸ ᱠᱟᱱᱟ? ᱟᱪᱪᱷᱟ᱾ ᱱᱩᱭ ᱫᱚ ᱩᱱᱤ ᱤᱥᱟᱹᱭ ᱦᱚᱲ ᱠᱟᱱᱟᱭ ᱥᱮ ᱱᱩᱭ? ᱦᱮᱸ, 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 ᱱᱩᱭᱮᱢ ᱫᱤᱥᱟᱹᱭ ᱠᱟᱱᱟ ᱤᱥᱟᱹᱭ ᱥᱮ? ᱵᱚᱭᱦᱟ ᱠᱟᱱ ᱛᱟᱵᱚᱱᱟ ᱥᱮ ᱱᱩᱭ? ᱱᱩᱭᱟᱜ ᱵᱷᱤᱰᱤᱭᱳ ᱧᱮᱞ ᱵᱟᱲᱟ ᱟᱠᱟᱫ ᱛᱟᱭᱟ᱾ ᱥᱚᱨᱚᱜᱽᱯᱩᱨᱤ ᱱᱚᱨᱚᱜᱽᱯᱩᱨᱤ ᱥᱮᱱ ᱠᱟᱛᱮ ᱵᱷᱤᱰᱤᱭᱳ ᱟᱹᱜᱩ ᱞᱮᱫᱼᱟ᱾ ᱱᱩᱭ ᱜᱮᱛᱚ, ᱱᱩᱭ ᱜᱮᱛᱚ᱾ ᱦᱮᱸ, ᱱᱩᱭ ᱜᱮᱛᱚᱭ ᱵᱷᱤᱰᱤᱭᱳ ᱟᱹᱜᱩ ᱞᱮᱫᱟ᱾ ᱦᱮᱸ, ᱦᱮᱸ, ᱴᱷᱤᱠ, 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 ᱴᱷᱤᱠ᱾ ᱱᱤᱛᱚᱜ ᱫᱚ ᱟᱠᱟᱱ ᱤᱭᱟᱹ ᱨᱮ ᱦᱮᱡ ᱟᱠᱟᱱᱟ᱾ ᱦᱮᱸ, ᱱᱚᱛᱮ ᱱᱟᱥᱮᱱᱟᱜ ᱴᱨᱤᱠ ᱠᱚ ᱮᱢᱟ ᱠᱚ ᱠᱟᱱᱟ, ᱤᱭᱟᱹ ᱠᱚ, ᱡᱟᱦᱟᱸᱭ ᱠᱚ ᱥᱤᱝᱜᱮᱞ ᱠᱚ ᱢᱮᱱᱟᱜ ᱠᱚᱣᱟ᱾ ᱟᱪᱪᱷᱟ, ᱢᱟ ᱟᱸᱡᱚᱢ ᱛᱟᱭᱟ, ᱟᱸᱡᱚᱢ ᱛᱟᱭᱟ᱾ ᱪᱮᱫ ᱴᱨᱤᱠ ᱮ ᱮᱢᱚᱜ ᱠᱟᱱᱟ? ᱨᱟᱭᱵᱟᱨᱮᱫ ᱛᱟᱵᱚᱱᱟᱭ᱾ ᱫᱚ ᱟᱨ ᱱᱚᱜᱼᱚ ᱱᱚᱣᱟ ᱵᱟᱦᱟ ᱛᱮᱜᱮ ᱠᱩᱲᱤ ᱫᱚᱠᱚ ᱢᱳᱦᱱᱤᱭᱮᱫ ᱠᱚᱣᱟ᱾ ᱡᱟᱦᱟᱸᱭᱴᱟᱜ ᱠᱩᱲᱤ ᱟᱢᱮᱢ ᱠᱩᱥᱤ ᱠᱟᱫᱮᱭᱟ ᱥᱮ ᱡᱟᱦᱟᱸᱭᱴᱟᱜ ᱠᱩᱲᱤ ᱟᱢᱮᱢ ᱢᱚᱱᱮ ᱠᱟᱫᱮᱭᱟ, ᱩᱱᱤ ᱠᱩᱲᱤᱭᱟᱜ ᱧᱩᱛᱩᱢ ᱧᱩᱢ ᱠᱟᱛᱮ ᱥᱟᱱᱰᱮ ᱦᱤᱞᱳᱜ ᱥᱮᱛᱟᱜ ᱨᱮ ᱵᱮᱨᱮᱫᱚᱜ ᱢᱮ, ᱵᱤᱱᱟᱹ ᱨᱟᱪᱟᱛᱮ, ᱟᱞᱚᱢ ᱨᱟᱪᱟᱛᱮ ᱵᱟᱲᱟᱭᱟ᱾ ᱟᱨ ᱱᱚᱣᱟ ᱵᱟᱦᱟ ᱟᱹᱜᱩᱭ ᱢᱮ ᱟᱨ ᱟᱢᱟᱜ ᱛᱟᱹᱠᱤᱭᱟᱹ ᱞᱟᱛᱟᱨ ᱨᱮ ᱫᱚᱦᱚᱭ ᱢᱮ, ᱟᱨ ᱩᱱᱤ ᱠᱩᱲᱤᱭᱟᱜ ᱧᱩᱛᱩᱢ ᱧᱩᱢ ᱛᱟᱭ ᱢᱮ, ᱟᱨ ᱩᱱᱤ ᱵᱚᱸᱜᱟ ᱠᱩᱲᱤᱭᱟᱜ ᱧᱩᱛᱩᱢ ᱦᱚᱸ ᱧᱩᱢ ᱛᱟᱭ ᱢᱮ᱾ ᱵᱚᱸᱜᱟ ᱠᱩᱲᱤᱭᱟᱜ ᱧᱩᱛᱩᱢ ᱫᱚ ᱠᱟᱱᱟ, "ᱮ ᱥᱚᱨᱚᱱᱤ, ᱛᱚᱞᱚᱜ ᱢᱮ᱾" ᱱᱚᱝᱠᱟ ᱨᱚᱲ ᱠᱟᱛᱮ ᱟᱢᱟᱜ ᱛᱟᱹᱠᱤᱭᱟᱹ ᱞᱟᱛᱟᱨ ᱨᱮ ᱱᱚᱣᱟ ᱵᱟᱦᱟ ᱫᱚᱦᱚᱭ ᱢᱮ, ᱟᱨ ᱩᱱᱤ ᱠᱩᱲᱤ ᱢᱤᱫ ᱦᱟᱯᱛᱟ ᱟᱱᱫᱟᱨ ᱨᱮ ᱟᱢ ᱨᱮ ᱢᱚᱱᱮ ᱛᱚᱞᱚᱜ ᱛᱟᱭᱟ, ᱟᱨ ᱟᱢ ᱧᱮᱞᱛᱮ ᱩᱱᱤ ᱯᱟᱜᱚᱞ ᱪᱟᱵᱟᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱥᱮᱭᱟᱨ ᱠᱚᱯᱮ ᱵᱟᱹᱲᱛᱤ ᱥᱮ ᱵᱟᱹᱲᱛᱤ᱾ ᱡᱟᱦᱟᱸᱭ ᱰᱟᱺᱜᱩᱣᱟᱹ ᱠᱚᱲᱟ ᱱᱤᱛ ᱫᱷᱟᱹᱵᱤᱡ ᱛᱮ ᱠᱩᱲᱤ ᱵᱟᱠᱚ ᱢᱟᱹᱞᱩᱢ ᱫᱟᱲᱮ ᱠᱚ ᱠᱟᱱᱟ ᱥᱮ ᱵᱟᱠᱚ ᱯᱟᱴᱟᱣ ᱫᱟᱲᱮ ᱠᱚ ᱠᱟᱱᱟ, ᱩᱱᱠᱩ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱱᱚᱣᱟ ᱵᱟᱦᱟ, ᱱᱚᱣᱟ ᱧᱮᱞ ᱴᱷᱤᱠ ᱠᱟᱜ ᱯᱮ, ᱱᱚᱣᱟ ᱫᱚ ᱟᱠᱟᱣᱱᱟ ᱵᱟᱦᱟ ᱠᱟᱱᱟ, ᱟᱠᱟᱣᱱᱟ ᱫᱟᱨᱮ ᱠᱟᱱᱟ᱾ ᱵᱟᱦᱟ ᱤᱫᱤ ᱛᱟᱵᱚᱱ ᱯᱮ, ᱥᱟᱱᱰᱮ ᱦᱤᱞᱳᱜ ᱚᱱᱟ ᱭᱟᱫ ᱴᱷᱤᱠ ᱠᱟᱜ ᱯᱮ, ᱥᱟᱱᱰᱮ ᱦᱤᱞᱳᱜ ᱵᱮᱨᱮᱫᱚᱜ ᱯᱮ, ᱟᱞᱚᱯᱮ ᱨᱟᱪᱟᱛᱮ ᱵᱟᱲᱟᱭᱟ᱾ ᱟᱨ ᱱᱚᱣᱟ ᱨᱮᱭᱟᱜ ᱵᱟᱦᱟ ᱤᱫᱤ ᱯᱮ, ᱟᱨ ᱟᱯᱮᱭᱟᱜ ᱛᱟᱹᱠᱤᱭᱟᱹ ᱞᱟᱛᱟᱨ ᱨᱮ ᱫᱚᱦᱚᱭ ᱯᱮ, ᱟᱨ ᱩᱱᱤ ᱠᱩᱲᱤᱭᱟᱜ ᱧᱩᱛᱩᱢ ᱧᱩᱢ ᱯᱮ, ᱟᱨ ᱩᱱᱤ ᱵᱚᱸᱜᱟ ᱠᱩᱲᱤᱭᱟᱜ ᱧᱩᱛᱩᱢ ᱦᱚᱸ ᱧᱩᱢ ᱯᱮ᱾ ᱵᱚᱸᱜᱟ ᱠᱩᱲᱤᱭᱟᱜ ᱧᱩᱛᱩᱢ ᱫᱚ ᱠᱟᱱᱟ, "ᱮ ᱥᱚᱨᱚᱱᱤ, ᱛᱚᱞᱚᱜ ᱢᱮ", ᱱᱚᱝᱠᱟ ᱯᱮ ᱧᱩᱢᱟ, ᱟᱨ ᱩᱱᱤ ᱠᱩᱲᱤᱭᱟᱜ ᱧᱩᱛᱩᱢ ᱦᱚᱸᱯᱮ ᱧᱩᱢᱟ, ᱟᱨ ᱮᱠ ᱦᱟᱯᱛᱟ ᱟᱱᱫᱟᱨ ᱨᱮ ᱩᱱᱤ ᱠᱩᱲᱤ ᱟᱢ ᱨᱮ ᱢᱚᱱᱮ ᱛᱚᱞᱚᱜ ᱛᱟᱭᱟ ᱟᱨ ᱟᱢ ᱧᱮᱞᱛᱮ ᱯᱟᱜᱚᱞ ᱪᱟᱵᱟᱜᱼᱟ᱾ ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ᱾ ᱟᱨ ᱡᱟᱦᱟᱸᱭ ᱰᱟᱺᱜᱩᱣᱟᱹ ᱠᱚᱲᱟ ᱱᱤᱛ ᱫᱷᱟᱹᱵᱤᱡ ᱛᱮ ᱵᱟᱠᱚ ᱢᱟᱹᱞᱩᱢ ᱫᱟᱲᱮ ᱠᱚ ᱠᱟᱱᱟ, ᱩᱱᱠᱩ ᱞᱟᱹᱜᱤᱫ ᱠᱟᱱᱟ ᱠᱷᱟᱥ ᱠᱟᱨᱛᱮ ᱱᱚᱣᱟ ᱵᱷᱤᱰᱤᱭᱳ ᱫᱚ᱾ ᱚᱱᱟ ᱚᱝ, ᱠᱚᱝ᱾ ᱟᱪᱪᱷᱟ, ᱟᱪᱪᱷᱟ᱾ ᱛᱟᱦᱞᱮ ᱴᱨᱟᱭ ᱦᱩᱭᱩᱜ ᱛᱤᱧᱟᱹ ᱥᱮ ᱪᱮᱫ ᱱᱚᱣᱟ ᱫᱚ? ᱥᱳᱢᱵᱟᱨ, ᱨᱚᱵᱤᱵᱟᱨ ᱦᱤᱞᱳᱜ? ᱥᱚᱧᱡᱚᱭ, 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 ᱱᱚᱣᱟ ᱨᱚᱵᱤᱵᱟᱨ, ᱚᱱᱟ ᱫᱚ ᱤᱭᱟᱹᱭᱮᱱᱟ, ᱵᱟᱝ ᱜᱟᱱ ᱞᱮᱱᱟ ᱱᱤᱛᱚᱜ, ᱦᱮᱸ ᱥᱮ? ᱚᱱᱟ ᱫᱚ ᱵᱟᱝ ᱜᱟᱱ ᱞᱮᱱᱟ, ᱚᱱᱟ ᱫᱚ ᱨᱚᱵᱤᱵᱟᱨ, ᱦᱳᱭ᱾ ᱢᱟᱱᱮ ᱜᱟᱯᱟ ᱜᱮᱛᱚ, ᱜᱟᱯᱟ ᱜᱮ, ᱜᱟᱯᱟ, ᱜᱟᱯᱟ᱾ ᱟᱪᱪᱷᱟ, ᱟᱪᱪᱷᱟ, ᱜᱟᱯᱟ ᱜᱮ ᱴᱨᱟᱭ ᱦᱩᱭᱩᱜᱼᱟ ᱛᱟᱦᱞᱮ᱾ ᱮ ᱥᱚᱨᱚᱱᱤ, ᱦᱮᱸ, ᱛᱚᱞᱚᱜ ᱢᱮ᱾ ᱮ ᱥᱚᱨᱚᱱᱤ ᱥᱟᱨᱚᱜ ᱢᱮ᱾ ᱵᱟᱝ, ᱛᱚᱞᱚᱜ ᱢᱮ, ᱛᱚᱞᱚᱜ ᱢᱮ᱾ ᱪᱮᱫ ᱠᱚ? ᱵᱟᱭ, ᱛᱚᱞᱚᱜ ᱢᱮ, ᱛᱚᱞᱚᱜ, ᱛᱚᱞ, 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 ᱛᱚᱞᱚᱜ ᱢᱮ᱾ ᱟᱪᱪᱷᱟ, ᱟᱪᱪᱷᱟ, ᱟᱪᱪᱷᱟ᱾ ᱮ ᱥᱚᱨᱚᱱᱤ ᱛᱚᱞᱚᱜ ᱢᱮ᱾ ᱮ ᱥᱚᱨᱚᱱᱤ ᱛᱚᱞᱚᱜ ᱢᱮ᱾ ᱟᱨ ᱱᱩᱠᱩ ᱧᱟᱢ ᱟᱠᱚ, ᱢᱟᱱᱮ ᱢᱚᱱᱛᱨᱚ ᱠᱚ ᱧᱟᱢ ᱟᱠᱚ, ᱟᱢ ᱵᱩᱡᱷᱟᱹᱣ ᱫᱟᱲᱮᱭᱟᱜ ᱠᱟᱱᱟ? ᱦᱮᱸ? ᱮ ᱥᱚᱨᱚᱱᱤ ᱛᱚᱞᱚᱜ ᱢᱮ᱾ ᱟᱨᱮ ᱵᱷᱟᱭ, ᱠᱭᱟ ᱫᱤᱢᱟᱜᱽ ᱪᱟᱞᱟᱭᱟ ᱵᱷᱟᱭ ᱥᱟᱦᱟᱵ᱾ ᱮ ᱥᱚᱨᱚᱱᱤ ᱛᱚᱞᱚᱜ ᱢᱮ᱾ ᱟᱨ ᱤᱧᱟᱹᱜ ᱜᱷᱟᱨᱚᱸᱡᱽ ᱵᱚᱞᱚᱜ ᱢᱮ᱾ ᱵᱟᱦ, ᱵᱟᱦ ᱜᱩᱨᱩ, ᱱᱚᱣᱟᱴᱟᱜ ᱢᱚᱱᱛᱨᱚ ᱡᱩᱫᱤ ᱮᱢ ᱠᱮᱭᱟ ᱪᱮ ᱟᱨᱚ ᱢᱚᱡᱟ ᱧᱟᱢ ᱠᱚᱜᱼᱟ᱾ ᱮ ᱥᱚᱨᱚᱱᱤ ᱛᱚᱞᱚᱜ ᱢᱮ, ᱤᱧᱟᱹᱜ ᱜᱷᱟᱨᱚᱸᱡᱽ ᱵᱚᱞᱚᱜ ᱢᱮ, ᱤᱧᱟᱹᱜ ᱢᱚᱱᱮ ᱜᱷᱟᱨᱚᱸᱡᱽ ᱵᱷᱤᱛᱟᱹᱨ ᱛᱮ ᱵᱚᱞᱚ ᱦᱤᱡᱩᱜ ᱢᱮ᱾ ᱟᱦ, ᱱᱚᱣᱟ ᱦᱩᱭᱩᱜᱼᱟ ᱢᱚᱱᱛᱨᱚ᱾ ᱤᱧ ᱢᱚᱱᱛᱨᱚ ᱦᱚᱸ ᱵᱟᱭ ᱵᱟᱲᱟᱭᱟ ᱱᱩᱭ᱾ ᱯᱟᱠᱷᱟᱱᱰᱤ ᱦᱚᱲᱟᱜ ᱱᱚᱜᱼᱚᱭ ᱠᱟᱛᱩ ᱛᱤᱭᱟᱹ᱾ ᱠᱷᱟᱛᱟᱨᱱᱟᱠ᱾ ᱱᱩᱠᱩ ᱱᱚᱣᱟ ᱴᱚᱴᱠᱟ ᱠᱚᱠᱚ ᱧᱟᱢᱟ ᱚᱠᱟᱨᱮ? ᱚᱠᱟ ᱠᱚᱨᱮ ᱱᱚᱝᱠᱟᱱᱟᱜ ᱤᱭᱟᱹ ᱠᱚ ᱛᱟᱦᱮᱸ ᱟᱪᱪᱷᱟ, ᱱᱩᱭ ᱫᱤᱠᱩ᱾ ᱟᱪᱪᱷᱟ, ᱱᱩᱭᱟᱜ? ᱱᱩᱠᱩ, ᱦᱮᱸ, ᱱᱩᱭᱟᱜ ᱠᱟᱹᱴᱤᱡ ᱪᱟᱹᱞᱩᱭ ᱢᱮᱥᱮ᱾ ᱚᱝ, ᱠᱚᱝ ᱫᱚ ᱦᱚᱝ ᱠᱟᱱᱟ, ᱟᱫᱚ ᱦᱩᱝ ᱠᱟᱱᱟ᱾ এই মন্ত্রটি মুখ বন্ধ করে মনে মনে 31 বার জপ করুন, চোখ বন্ধ করে। আপনার জপ শেষ। আপনি ᱟᱪᱪᱷᱟ, ᱯᱩᱨᱟᱹ ᱦᱚᱪᱚᱣᱟᱭ ᱢᱮ, ᱞᱟᱹᱭ ᱯᱩᱨᱟᱹ ᱦᱚᱪᱚᱣᱟᱭ ᱢᱮ, ᱪᱮᱫ ᱞᱟᱹᱭᱫᱟ? যার দিকেই তাকাবেন, সেই আপনার প্রতি বশীভূত হবে। করেই দেখুন, আপনার ভালোবাসার লোক বা যাকেই আপনি বশীভূত করতে চান, মন্ত্রটি জপ করার পরে আপনি তার দিকে তাকালেই সেই আপনার প্রতি আকর্ষিত হবে। ᱟᱯᱮ ᱛᱤᱱᱟᱹᱜ ᱦᱚᱲ ᱱᱚᱣᱟ ᱵᱷᱤᱰᱤᱭᱳ ᱯᱮ ᱧᱮᱞ ᱮᱫᱟ? ᱪᱮᱫᱟᱜ ᱮᱱᱛᱮ ᱡᱩᱫᱤ ᱵᱟᱨᱦᱮ ᱚᱲᱟᱜ ᱨᱮ ᱥᱤᱥᱤᱴᱤᱵᱷᱤ ᱠᱮᱢᱮᱨᱟ ᱞᱟᱜᱟᱣ ᱵᱟᱝ ᱛᱟᱦᱮᱱ ᱠᱷᱟᱡ, ᱟᱯᱮ ᱵᱟᱯᱮ ᱯᱟᱹᱛᱭᱟᱹᱣ ᱜᱚᱫ ᱛᱟᱵᱚᱱᱟ᱾ ᱦᱮᱸ, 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 ᱦᱟᱱᱟᱴᱟᱜ ᱤᱭᱟᱹᱭᱮᱫᱟ᱾ ᱦᱮᱸ, ᱦᱟᱱᱟᱴᱟᱜ ᱫᱚ ᱱᱤᱛᱚᱜ ᱵᱟᱝ ᱜᱟᱱᱚᱜᱼᱟ ᱛᱚ, ᱚᱱᱟ ᱫᱚ ᱢᱚᱱᱮ ᱢᱟ, ᱵᱟ, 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 ᱵᱟ᱾ ᱚᱱᱟ ᱫᱚ ᱦᱩᱭᱩᱜ ᱠᱟᱱᱟ ᱜᱟᱱᱚᱜ ᱜᱮᱭᱟ᱾ ᱥᱚᱝ᱾ ᱦᱮᱸ, ᱳᱢ, ᱚᱱᱟ ᱫᱚ ᱳᱢ ᱠᱟᱱᱟ᱾ ᱳᱢ, ᱛᱟᱯᱚᱨᱮ ᱠᱚᱝ, ᱦᱚᱝ, ᱟᱨ ᱦᱩᱭᱩᱜ ᱠᱟᱱᱟ ᱟᱨ ᱦᱩᱝ᱾ ᱦᱩᱝ, ᱦᱩᱝ᱾ ᱢᱩᱪᱟᱹᱫ ᱨᱮᱫᱚ ᱦᱩᱝ ᱢᱮᱱᱟᱜ ᱟᱠᱟᱫ᱾ ᱯᱳᱭᱞᱳ ᱨᱮ ᱳᱢ ᱢᱮᱱᱟᱜᱼᱟ᱾ ᱳᱝ᱾ ᱤᱱᱟᱹ ᱛᱟᱭᱚᱢ ᱦᱩᱭᱩᱜ ᱠᱟᱱᱟ ᱠᱚᱝ᱾ ᱤᱱᱟᱹ ᱛᱟᱭᱚᱢ ᱦᱟᱝ᱾ ᱤᱱᱟᱹ ᱛᱟᱭᱚᱢ ᱦᱩᱭᱩᱜ ᱠᱟᱱᱟ ᱦᱤᱲᱤᱧ ᱠᱮᱫᱟ᱾ ᱴᱷᱤᱠ ᱜᱮᱭᱟ, ᱱᱚᱣᱟ ᱢᱮᱱᱟᱜ ᱠᱟᱜᱼᱟ ᱯᱩᱱᱭᱟ᱾ ᱟᱫᱚ ᱚᱱᱟ ᱫᱚ ᱢᱟᱱᱮ, ᱚᱱᱟ ᱫᱚ ᱢᱚᱱᱮ ᱢᱚᱱᱮ ᱛᱮ 31 ᱵᱟᱨ ᱠᱚᱨᱟᱣ ᱦᱩᱭᱩᱜᱼᱟ, ᱢᱚᱱᱮ ᱢᱚᱱᱮ ᱛᱮ, ᱨᱤᱯᱤᱴ ᱨᱤᱯᱤᱴ ᱛᱮ᱾ ᱦᱳᱭ, ᱱᱚᱣᱟ᱾ ᱢᱚᱱᱮ ᱢᱚᱱᱮ ᱛᱮ 31 ᱵᱟᱨ? ᱦᱮᱸ, ᱢᱚᱱᱮ ᱢᱚᱱᱮ ᱛᱮ 31 ᱵᱟᱨ, ᱟᱨ ᱩᱱᱤ ᱜᱮ ᱠᱚᱭᱚᱜ ᱚᱝ ᱦᱟᱝ ᱦᱩᱝ᱾ ᱪᱮᱫ ᱞᱮᱠᱟ ᱠᱟᱱᱟ? ᱦᱮᱸ, ᱚᱝ ᱦᱟᱝ ᱦᱩᱝ᱾ ᱵᱟᱝ, ᱵᱟᱝ᱾ ᱚᱝ ᱠᱚᱝ, ᱚᱝ ᱠᱚᱝ ᱦᱟᱝ᱾ ᱵᱟᱵᱟ, ᱦᱟᱝ ᱦᱩᱝ᱾ ᱚᱝ ᱠᱚᱝ ᱦᱟᱝ ᱦᱩᱝ, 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 ᱱᱚᱝᱠᱟ ᱠᱟᱛᱮ ᱠᱤᱱᱛᱩ 31 ᱵᱟᱨ, ᱴᱷᱤᱠ ᱟᱪᱷᱮ? ᱮᱵᱟᱨ ᱧᱮᱞᱮᱢ ᱟᱪᱠᱟ ᱡᱟᱦᱟᱸᱭ ᱵᱩᱲᱦᱤ ᱵᱟᱭ ᱦᱤᱡᱩᱜ ᱢᱟ ᱥᱟᱢᱟᱝ ᱨᱮ, ᱵᱟᱝᱠᱷᱟᱱ ᱪᱟᱵᱟ ᱠᱮᱫᱮᱭᱟᱢ᱾ ᱩᱱᱤ ᱢᱚᱱᱮ ᱟᱛᱟᱨᱚᱜᱼᱟ᱾ ᱢᱟᱱᱮ ᱢᱟᱱᱟᱣ ᱜᱟᱱᱚᱜᱼᱟ, ᱥᱚᱧᱡᱚᱭ?